ᱱᱚᱛᱮ ᱠᱷᱚᱱ ᱧᱮᱞ ᱢᱮᱥᱮ, ᱯᱟᱠᱲᱟ ᱞᱮᱠᱟ ᱧᱮᱞᱚᱜ ᱠᱟᱱᱟ ᱪᱚ? ᱟᱨ ᱢᱚᱱᱫᱤᱨ ᱨᱮᱱᱟᱜ ᱧᱩᱛᱩᱢ ᱫᱚ ᱦᱩᱭᱩᱜ ᱠᱟᱱᱟ ᱢᱟ ᱵᱟᱲᱚᱠᱩᱢᱟᱨᱤ ᱢᱚᱱᱫᱤᱨ, ᱜᱚᱧᱡᱟᱢ ᱰᱤᱥᱴᱨᱤᱠᱴ ᱨᱮ ᱯᱟᱲᱟᱜ ᱠᱟᱱᱟ᱾ ᱟᱨ ᱱᱚᱣᱟ ᱫᱚ ᱱᱟᱦᱟᱜ ᱥᱟᱰᱮᱱᱞᱤ ᱜᱮᱵᱚᱱ ᱯᱨᱳᱜᱨᱟᱢ ᱟᱠᱟᱫᱼᱟ᱾ ᱚᱠᱚᱭ ᱠᱚᱵᱚᱱ ᱦᱮᱡ ᱟᱠᱟᱱᱟ, ᱚᱱᱟ ᱫᱚ ᱱᱟᱦᱟᱜ ᱫᱮᱠᱷᱟᱣ ᱟᱵᱚᱱ ᱠᱟᱱᱟ᱾ ᱩᱱᱟᱹᱜ ᱥᱟᱸᱜᱮ ᱫᱚ ᱱᱟᱦᱟᱜ ᱵᱟᱵᱚᱱ ᱦᱮᱡ ᱟᱠᱟᱱᱟ ᱱᱤᱭᱟᱹ ᱫᱷᱟᱣ ᱫᱚ᱾ ᱦᱮᱸ, ᱱᱚᱣᱟ ᱠᱚ ᱩᱢᱩᱞ ᱠᱚ ᱵᱮᱱᱟᱣ ᱠᱟᱜ ᱟᱹᱰᱤ ᱵᱮᱥ ᱵᱩᱡᱷᱟᱹᱜᱼᱟ᱾ ᱩᱢᱩᱞ ᱠᱚ ᱵᱟᱭ ᱛᱟᱦᱮᱱ ᱠᱷᱟᱱ ᱟᱹᱰᱤ ᱢᱩᱥᱠᱤᱞ᱾ ᱯᱩᱨᱟᱹ ᱞᱟᱛᱟᱨ ᱜᱮᱭᱟ, ᱟᱹᱰᱤ ᱞᱟᱛᱟᱨ ᱜᱮᱭᱟ᱾ ᱚᱸᱰᱮ ᱢᱮᱱᱟᱜᱼᱟ ᱢᱟ ᱛᱟᱹᱠᱤᱱᱟᱜ ᱯᱷᱳᱴᱳ ᱫᱚ᱾ ᱟᱫᱚ ᱚᱸᱰᱮ ᱩᱱᱟᱹᱜ ᱵᱷᱤᱰᱤᱭᱳ ᱵᱟᱠᱚ ᱠᱚᱨᱟᱣ ᱦᱚᱪᱚᱣᱟᱜ ᱠᱟᱱᱟ, ᱛᱚ ᱢᱮᱫ ᱛᱮ ᱠᱷᱚᱱ ᱜᱤᱧ ᱫᱮᱠᱷᱟᱣᱮᱫ ᱵᱚᱱᱟ᱾ ᱱᱚᱰᱮ ᱫᱚ ᱦᱚᱱᱩᱢᱟᱱᱟᱜ ᱢᱩᱨᱛᱤ, ᱟᱹᱰᱤ ᱢᱟᱨᱟᱝᱤᱡ ᱠᱚ ᱵᱮᱱᱟᱣ ᱟᱠᱟᱫᱟ᱾ ᱛᱟᱞᱟᱨᱮ ᱢᱮᱱᱟᱜ ᱠᱤᱱᱟ ᱨᱟᱢ ᱥᱤᱛᱟ᱾ ᱯᱩᱨᱟᱹ ᱪᱮᱦᱨᱟ ᱵᱩᱡᱷᱟᱹᱜ ᱠᱟᱱᱟ᱾ ᱪᱮᱫ ᱞᱮᱠᱟ ᱪᱤᱠ ᱪᱤᱠ ᱵᱩᱡᱷᱟᱹᱜ ᱠᱟᱱᱟ, ᱯᱩᱨᱟᱹ ᱥᱟᱯᱷᱟ ᱥᱩᱛᱟᱹᱨ᱾ ᱱᱚᱰᱮ ᱵᱚᱱ ᱵᱚᱞᱚᱱᱟ ᱱᱤᱛᱚᱜ᱾ ᱱᱚᱜᱼᱚ ᱱᱚᱣᱟ ᱠᱚᱫᱚ ᱫᱷᱤᱨᱤ ᱠᱟᱱᱟ᱾ ᱟᱨ ᱱᱚᱣᱟ ᱡᱟᱦᱟᱸ ᱪᱮᱛᱟᱱ ᱨᱮ ᱢᱮᱱᱟᱜᱼᱟ, ᱚᱱᱟ ᱫᱚᱠᱚ ᱵᱮᱱᱟᱣ ᱟᱠᱟᱫᱼᱟ᱾ ᱧᱮᱞᱛᱮ ᱟᱹᱰᱤ ᱠᱚᱲᱟ ᱧᱮᱞᱚᱜ ᱠᱟᱱᱟ᱾ ᱟᱨ ᱵᱚᱸᱜᱟ ᱫᱚ ᱱᱟᱦᱟᱜ ᱵᱟᱠᱚ ᱯᱷᱳᱴᱳ ᱪᱟᱜ ᱠᱟᱱᱟ, ᱠᱷᱟᱹᱞᱤ ᱱᱚᱢᱚᱥᱠᱟᱨ ᱵᱟᱲᱟ ᱠᱟᱛᱮ ᱜᱮ ᱱᱟᱦᱟᱜ ᱵᱚᱱ ᱨᱩᱣᱟᱹᱲᱟ᱾ ᱪᱮᱛᱟᱱ ᱨᱮ ᱚᱲᱟᱜ ᱠᱚ ᱵᱮᱱᱟᱣ ᱟᱠᱟᱫᱼᱟ, ᱚᱱᱟ ᱫᱚ ᱦᱩᱭᱩᱜ ᱠᱟᱱᱟ ᱫᱷᱤᱨᱤ ᱜᱮ᱾ ᱱᱚᱣᱟ ᱯᱟᱥᱴᱟ ᱦᱚᱸ ᱫᱷᱤᱨᱤ ᱜᱮ, ᱱᱚᱣᱟ ᱯᱟᱥᱴᱟ ᱦᱚᱸ ᱫᱷᱤᱨᱤ ᱜᱮ᱾ ᱟᱨ ᱱᱚᱰᱮ ᱪᱤᱛᱟᱹᱨ ᱠᱚ ᱵᱮᱱᱟᱣ ᱧᱚᱜ ᱟᱠᱟᱫᱼᱟ, ᱵᱟᱦᱟ ᱨᱮᱱᱟᱝ ᱠᱚ᱾ ᱵᱷᱤᱱᱟᱹ ᱜᱮ ᱧᱮᱞᱚᱜ ᱠᱟᱱᱟ ᱱᱚᱰᱮ ᱦᱚᱸ᱾ ᱱᱚᱣᱟ ᱯᱟᱥᱴᱟ ᱦᱚᱸ ᱫᱷᱤᱨᱤ ᱜᱮ, ᱱᱚᱣᱟ ᱯᱟᱥᱴᱟ ᱦᱚᱸ ᱫᱷᱤᱨᱤ ᱜᱮ᱾ ᱟᱨ ᱛᱟᱞᱟ ᱨᱮᱫᱚ ᱱᱚᱣᱟ ᱫᱚ ᱪᱮᱫ ᱰᱷᱟᱹᱞᱟᱹᱭ ᱟᱠᱟᱫ ᱠᱚ, ᱚᱲᱟᱜ ᱠᱚ ᱵᱮᱱᱟᱣ ᱟᱠᱟᱫᱼᱟ᱾ ᱨᱮᱭᱟᱲ ᱜᱮ ᱵᱩᱡᱷᱟᱹᱜ ᱠᱟᱱᱟ, ᱞᱟᱭᱤᱴ ᱦᱚᱸ ᱢᱮᱱᱟᱜᱼᱟ, ᱥᱟᱯᱷᱤᱥᱤᱭᱮᱱᱴ ᱞᱟᱭᱤᱴ ᱠᱚᱫᱚ᱾ ᱟᱨ ᱱᱚᱰᱮ ᱠᱷᱚᱱ ᱱᱚᱰᱮ ᱱᱚᱝᱠᱟ ᱵᱩᱡᱷᱟᱹᱜ ᱠᱟᱱᱟ ᱡᱮ ᱵᱟᱨᱦᱮ ᱨᱮᱦᱚᱸ ᱟᱨᱦᱚᱸ ᱵᱮᱥ ᱵᱩᱡᱷᱟᱹᱜ ᱠᱟᱱᱟ᱾ ᱟᱨ ᱱᱚᱰᱮ ᱫᱚ, ᱦᱮᱸ, ᱢᱚᱦᱤᱥᱟᱥᱩᱨᱟᱜ ᱢᱚᱪᱟ ᱵᱚᱱ ᱵᱚᱞᱚ ᱞᱮᱱᱟ᱾ ᱪᱮᱫ ᱞᱮᱠᱟ ᱧᱮᱞᱚᱜ ᱠᱟᱱᱟ ᱱᱚᱰᱮ? ᱟᱹᱰᱤ ᱠᱚᱲᱟ ᱵᱩᱡᱷᱟᱹᱜ ᱠᱟᱱᱟ᱾ ᱱᱚᱣᱟ ᱴᱟᱭᱤᱞᱥ ᱟᱨ ᱱᱚᱜᱼᱚ ᱱᱚᱣᱟ ᱨᱮᱱᱟᱝ ᱠᱟᱞᱟᱨ ᱟᱹᱰᱤ ᱴᱷᱤᱠ ᱧᱮᱞᱚᱜ ᱠᱟᱱᱟ᱾ ᱟᱨ ᱱᱚᱛᱮ ᱨᱮᱠᱚ ᱫᱩᱲᱩᱵ ᱟᱠᱟᱱᱟ ᱵᱟᱵᱟ ᱛᱟᱠᱚ, ᱠᱟᱠᱟ, ᱦᱚᱯᱚᱱ ᱟᱭᱳ, ᱫᱟᱹᱭ, ᱵᱤᱴᱤ, ᱦᱩᱰᱤᱧ ᱵᱟᱹᱵᱩ ᱟᱨ ᱩᱱᱤ ᱡᱟᱦᱟᱸᱭ ᱥᱟᱵ ᱟᱠᱟᱫᱼᱟ, ᱩᱱᱤᱭᱟᱜ ᱜᱮ ᱱᱟᱦᱟᱜ ᱱᱚᱰᱮ ᱫᱚ ᱚᱞᱚᱜ ᱪᱟᱵᱟᱭᱮᱱᱟ᱾ ᱟᱫᱚ ᱱᱟᱦᱟᱜ ᱠᱚᱢᱯᱞᱤᱴ ᱠᱮᱜᱼᱟᱭ᱾ ᱟᱫᱚ ᱩᱱᱤ ᱤᱫᱤ ᱜᱮᱵᱚᱱ ᱦᱮᱡ ᱞᱮᱱᱟ᱾ ᱟᱫᱚ ᱱᱚᱛᱮ ᱨᱮ ᱵᱷᱟᱹᱵᱤ ᱠᱮᱜᱼᱟ ᱵᱚᱱ ᱫᱟᱬᱟ ᱛᱟᱨᱟ ᱧᱚᱜ ᱦᱚᱪᱚ ᱵᱚᱱᱟᱭ, ᱢᱮᱱᱮᱫᱼᱟᱭ ᱚᱸᱰᱮ ᱵᱚᱱ ᱪᱟᱞᱟᱣ ᱦᱤᱡᱩᱜᱼᱟ᱾ ᱚᱱᱟᱛᱮ ᱱᱟᱦᱟᱜ ᱱᱚᱰᱮ ᱫᱚᱵᱚᱱ ᱧᱮᱞ ᱛᱟᱨᱟᱭᱮᱜᱼᱟ᱾ ᱟᱨ ᱱᱚᱣᱟ ᱦᱚᱸ ᱯᱩᱨᱟᱹ ᱵᱩᱨᱩ ᱪᱮᱛᱟᱱ ᱨᱮ ᱢᱮᱱᱟᱜ ᱛᱟᱵᱚᱱ᱾ ᱡᱟᱦᱟᱸ ᱠᱚᱵᱚᱱ ᱧᱮᱞ ᱟᱠᱟᱫ ᱠᱷᱟᱱ ᱱᱚᱣᱟ ᱡᱟᱢᱫᱟ ᱨᱮᱱᱟᱝ ᱯᱟᱠᱲᱟ ᱚᱱᱠᱟᱱ ᱜᱮᱭᱟ ᱱᱚᱰᱮ ᱦᱚᱸ᱾ ᱛᱚ ᱱᱚᱰᱮ ᱫᱚ ᱱᱟᱦᱟᱜ ᱥᱤᱲᱤ ᱛᱮᱦᱚᱸ ᱨᱟᱠᱟᱵᱼᱟ ᱟᱨ ᱱᱚᱣᱟ ᱜᱟᱹᱰᱤ ᱛᱮᱦᱚᱸ, ᱮᱱᱮ ᱤᱱᱟᱹᱜ ᱜᱮ ᱯᱷᱚᱨᱚᱠ ᱫᱚ ᱢᱮᱱᱟᱜᱼᱟ᱾ ᱛᱚ ᱤᱱᱟᱹᱜ ᱩᱥᱩᱞ ᱜᱟᱱ ᱫᱚ ᱦᱩᱭᱩᱜᱼᱟ, ᱯᱟᱠᱲᱟ ᱨᱮ ᱡᱟᱦᱟᱸ ᱛᱤᱱᱟᱹᱜ ᱩᱥᱩᱞ ᱦᱩᱭᱩᱜᱼᱟ, ᱱᱚᱰᱮ ᱦᱚᱸ ᱤᱱᱟᱹᱜ ᱩᱥᱩᱞ ᱜᱟᱱ ᱦᱩᱭᱩᱜᱼᱟ᱾ ᱟᱨ ᱱᱚᱜᱼᱚ ᱱᱚᱣᱟ ᱟᱹᱰᱤ ᱵᱮᱥ ᱵᱩᱡᱷᱟᱹᱜ ᱠᱟᱱᱟ ᱠᱚᱞᱚᱨ, ᱱᱚᱣᱟ ᱠᱚᱞᱚᱨ ᱠᱚ ᱟᱨ ᱞᱟᱛᱟᱨ ᱨᱮᱱᱟᱜ ᱴᱟᱭᱤᱞᱥ ᱡᱟᱦᱟᱸ ᱠᱚ ᱞᱟᱜᱟᱣ ᱠᱟᱜᱼᱟ, ᱱᱚᱜᱼᱚ ᱱᱚᱣᱟ ᱠᱚ ᱟᱹᱰᱤ ᱦᱤᱨᱳ ᱵᱩᱡᱷᱟᱹᱜ ᱠᱟᱱᱟ, ᱪᱮᱦᱨᱟ ᱫᱷᱟᱨᱟ ᱵᱩᱡᱷᱟᱹᱜ ᱠᱟᱱᱟ᱾ ᱴᱷᱤᱠ ᱜᱮᱭᱟ, ᱱᱚᱰᱮ ᱢᱟᱧ ᱫᱮᱠᱷᱟᱣᱟᱫ ᱵᱚᱱᱟ᱾ ᱟᱨ ᱱᱚᱰᱮᱱᱟᱜ ᱧᱩᱛᱩᱢ ᱫᱚ ᱱᱟᱦᱟᱜ, ᱱᱚᱣᱟ ᱫᱚ ᱜᱚᱧᱡᱟᱢ ᱰᱤᱥᱴᱨᱤᱠᱴ ᱨᱮ ᱢᱮᱱᱟᱜ ᱫᱚ ᱢᱟ ᱵᱟᱲᱚᱠᱩᱢᱟᱨᱤ᱾ ᱵᱚᱱ ᱧᱮᱞ ᱦᱩᱭ ᱠᱮᱜᱼᱟ, ᱱᱤᱛᱚᱜ ᱵᱟᱹᱭ ᱵᱟᱹᱭ ᱛᱮᱵᱚᱱ ᱟᱬᱜᱚ ᱤᱫᱤᱜ ᱠᱟᱱᱟ᱾ ᱟᱨ ᱚᱱᱠᱟ ᱢᱟ ᱱᱟᱦᱟᱜ ᱯᱟᱦᱟᱪᱟ ᱢᱟ ᱵᱟᱵᱚᱱ ᱞᱮᱠᱷᱟ ᱞᱟᱜᱼᱟ, ᱛᱤᱱᱟᱹᱜ ᱴᱤ ᱢᱮᱱᱟᱜᱼᱟ ᱯᱟᱦᱟᱪᱟ᱾ ᱱᱚᱛᱮ ᱠᱷᱚᱱᱤᱧ ᱫᱮᱠᱷᱟᱣ ᱧᱚᱜ ᱟᱵᱚᱱᱟ ᱫᱤᱥᱚᱢ ᱪᱮᱫ ᱞᱮᱠᱟ ᱧᱮᱞᱚᱜ ᱠᱟᱱᱟ᱾ ᱟᱹᱰᱤ ᱵᱷᱮᱜᱟᱨ᱾ ᱚᱱᱮ ᱛᱟᱨᱟ᱾ ᱟᱨ ᱜᱚᱴᱟ ᱵᱩᱨᱩ ᱜᱮ᱾ ᱱᱚᱛᱮ ᱫᱚ ᱥᱮᱸᱜᱮᱞ ᱞᱟᱜᱟᱣ ᱠᱟᱱᱟ, ᱚᱱᱮ ᱴᱷᱤᱠᱟᱹᱜ ᱠᱟᱱᱟ᱾ ᱟᱨ ᱵᱟᱠᱷᱟᱱ ᱜᱚᱴᱟ ᱜᱮ ᱵᱩᱨᱩ ᱢᱮᱱᱟᱜᱼᱟ᱾ ᱟᱹᱛᱩ ᱦᱚᱸ ᱢᱮᱱᱟᱜ ᱜᱮᱭᱟ, ᱚᱱᱮ ᱚᱱᱟ ᱠᱚᱨᱮ ᱟᱹᱛᱩ ᱢᱮᱱᱟᱜᱼᱟ᱾ ᱱᱚᱣᱟ ᱫᱚ ᱯᱩᱨᱟᱹ ᱵᱩᱨᱩ ᱪᱮᱛᱟᱱ ᱨᱮ ᱢᱮᱱᱟᱜᱼᱟ᱾ ᱮᱱᱟᱝ ᱤᱧ ᱞᱟᱹᱭ ᱠᱮᱫ ᱞᱮᱠᱟ, ᱟᱵᱚ ᱥᱮᱫᱟᱜ ᱫᱚ ᱯᱟᱠᱲᱟ ᱟᱨ ᱱᱚᱛᱮᱱᱟᱜ ᱫᱚ ᱜᱚᱧᱡᱟᱢ ᱨᱮᱱᱟᱜ ᱫᱚ ᱱᱚᱣᱟ᱾ ᱵᱟᱵᱟ ᱛᱟᱵᱚᱱ ᱯᱟᱦᱪᱚᱭ ᱞᱮᱠᱷᱟᱡ ᱛᱤᱱᱟᱹᱜ ᱦᱩᱭᱩᱜ ᱠᱟᱱᱟ? ᱠᱟᱠᱩᱲᱤ ᱵᱚ ᱡᱚᱢ ᱛᱟᱨᱟᱭᱟ ᱪᱮ ᱵᱟᱝ? ᱫᱟᱠᱟ ᱡᱚᱢ ᱦᱩᱭᱩᱜᱼᱟ᱾ ᱵᱟᱵᱟᱭ ᱞᱮᱠᱷᱟ ᱠᱮᱫ ᱛᱟᱵᱚᱱ, ᱮᱸᱰᱮ ᱫᱷᱟᱹᱨᱤᱡ ᱛᱮ 52, ᱟᱨ ᱱᱚᱰᱮ ᱫᱷᱟᱹᱨᱤᱡ ᱛᱮ ᱛᱤᱱᱟᱹᱜ? ᱜᱚᱴᱟ ᱯᱟᱥᱴᱟ ᱜᱮ ᱱᱟᱦᱟᱜ ᱵᱩᱨᱩ ᱢᱮᱱᱟᱜᱼᱟ᱾ ᱫᱟᱨᱮ ᱵᱩᱨᱩ ᱫᱚ ᱵᱟᱹᱱᱩᱜ ᱟᱹᱱᱤᱡ, ᱫᱷᱤᱨᱤ ᱵᱩᱨᱩ ᱠᱟᱱᱟ, ᱫᱷᱤᱨᱤ ᱵᱩᱨᱩ᱾ ᱦᱚᱯᱚᱱ ᱦᱚᱯᱚᱱ ᱠᱷᱤᱡᱩᱨ ᱵᱩᱫᱟᱹ ᱞᱮᱠᱟ ᱢᱮᱱᱟᱜᱼᱟ᱾ ᱟᱨ ᱱᱚᱰᱮ ᱫᱚ ᱥᱤᱵᱚᱞᱤᱝ ᱢᱮᱱᱟᱜᱼᱟ, ᱯᱩᱨᱟᱹ ᱢᱟᱨᱟᱝ ᱠᱟᱱᱟ᱾ ᱟᱨ ᱚᱸᱰᱮ ᱜᱮ ᱱᱟᱦᱟᱜ ᱵᱚᱱ ᱟᱬᱜᱚᱱ ᱠᱟᱱᱟ ᱱᱤᱛᱚᱜ᱾ ᱢᱚᱱᱫᱤᱨ ᱱᱚᱛᱮ ᱨᱮ ᱢᱮᱱᱟᱜᱼᱟ, ᱟᱹᱰᱤᱜᱟᱱ ᱢᱚᱱᱫᱤᱨ ᱠᱚ ᱢᱮᱱᱟᱜᱼᱟ᱾ ᱟᱨ ᱱᱚᱣᱟ ᱵᱚᱱ ᱧᱮᱞᱮᱜᱼᱟ, ᱯᱩᱨᱟᱹ ᱵᱩᱨᱩ ᱟᱨ ᱵᱩᱨᱩ ᱜᱮ᱾ ᱯᱟᱹᱪᱷᱞᱟᱹ ᱥᱮᱫ ᱵᱩᱨᱩ, ᱥᱟᱢᱱᱟ ᱥᱮᱫ ᱵᱩᱨᱩ, ᱯᱟᱹᱪᱷᱞᱟᱹ ᱡᱚᱛᱚ᱾ ᱱᱮᱰᱮ ᱫᱷᱟᱹᱨᱤᱡ ᱛᱮ ᱱᱟᱦᱟᱜ ᱡᱟᱦᱟᱸ ᱵᱟᱵᱟᱭ ᱞᱮᱠᱷᱟ ᱞᱟᱜᱼᱟ, 119᱾ ᱠᱚᱢᱯᱞᱤᱴ ᱫᱚ ᱱᱟᱦᱟᱜ ᱟᱹᱣᱨᱤ ᱠᱚᱢᱯᱞᱤᱴᱚᱜᱼᱟ, ᱟᱨᱦᱚᱸ ᱵᱟᱹᱠᱤ ᱢᱮᱱᱟᱜ ᱜᱮᱭᱟ᱾ ᱡᱩᱫᱽᱫᱷᱚ ᱠᱤᱱ ᱪᱟᱞᱟᱜ ᱠᱟᱱᱟ᱾ ᱡᱩᱫᱽᱫᱷᱚ ᱠᱚ ᱪᱟᱞᱟᱜ ᱠᱟᱱᱟ᱾ ᱨᱮᱰᱤ ᱟᱠᱟᱱᱟ ᱠᱚ ᱡᱩᱫᱽᱫᱷᱚ ᱪᱟᱞᱟᱜ ᱞᱟᱹᱜᱤᱫ ᱛᱮ᱾ ᱱᱚᱰᱮ ᱵᱚᱱ ᱨᱮᱥᱴ ᱵᱟᱲᱟ ᱧᱚᱜᱟ ᱠᱟᱹᱡ᱾ ᱡᱤᱨᱟᱹᱣ ᱵᱟᱠᱷᱨᱟ ᱠᱚ ᱵᱮᱱᱟᱣ ᱟᱠᱟᱫᱼᱟ, ᱟᱫᱚ ᱟᱵᱚ ᱫᱚᱵᱚᱱ ᱡᱤᱨᱟᱹᱣ ᱛᱟᱨᱟ ᱧᱚᱜ ᱮᱱᱟ᱾ ᱡᱚᱛᱚ ᱛᱮ ᱛᱟᱵᱚᱱ ᱛᱤᱱᱟᱹᱜ ᱯᱟᱦᱪᱚᱭ ᱦᱩᱭᱩᱜ ᱠᱟᱱᱟ, ᱚᱱᱟ ᱫᱚ ᱱᱟᱦᱟᱜ ᱵᱟᱵᱟ ᱩᱛᱟᱹᱨ ᱵᱟᱲᱟᱭ ᱟᱠᱟᱫᱼᱟ᱾ ᱟᱢ ᱛᱤᱱᱟᱹᱜ ᱮᱢ ᱞᱮᱠᱷᱟ ᱠᱮᱜᱼᱟ? ᱠᱷᱟᱹᱞᱤ ᱛᱟᱲᱟᱢ ᱜᱮᱢ ᱛᱟᱲᱟᱢ ᱟᱠᱟᱫᱼᱟ᱾ ᱱᱟᱰᱮ ᱢᱮᱱᱟᱜ ᱠᱚᱣᱟ ᱛᱟᱵᱚᱱ ᱟᱵᱚᱨᱮᱱ ᱵᱚᱭᱦᱟ ᱢᱤᱥᱨᱟ ᱠᱚ, ᱵᱤᱴᱤ ᱦᱚᱸ ᱢᱮᱱᱟᱭᱟ᱾ ᱟᱨ ᱵᱮᱥ ᱫᱚ ᱱᱚᱜᱼᱚ ᱱᱟ ᱩᱢᱩᱞ ᱛᱮ ᱵᱮᱥ ᱵᱩᱡᱷᱟᱹᱜ ᱠᱟᱱᱟ᱾ ᱩᱱᱟᱹᱜ ᱡᱷᱟᱹᱞᱮᱢ ᱛᱟᱲᱟᱢ ᱤᱫᱤ ᱨᱮᱦᱚᱸ ᱚᱱᱟ ᱩᱢᱩᱞ ᱢᱮᱱᱟᱜᱼᱟ, ᱚᱱᱟᱛᱮ ᱩᱱᱟᱹᱜ ᱟᱹᱲᱤᱥ ᱵᱟᱭ ᱵᱩᱡᱷᱟᱹᱜᱼᱟ, ᱵᱳᱨᱤᱝ ᱵᱟᱭ ᱵᱩᱡᱷᱟᱹᱜᱼᱟ᱾ ᱱᱩᱠᱩ ᱫᱚᱠᱚ ᱞᱟᱸᱜᱟᱭᱮᱱᱟ ᱛᱚ, ᱚᱱᱟ ᱛᱮᱠᱚ ᱫᱩᱲᱩᱵ ᱠᱟᱱᱟ᱾ ᱚᱠᱚᱭ ᱴᱤᱢ ᱠᱟᱱ ᱪᱚᱠᱚ ᱱᱩᱠᱩ ᱫᱚ? ᱟᱵᱚ ᱴᱤᱢ ᱫᱚ ᱵᱟᱝᱟ᱾ ᱛᱤᱱᱟᱹᱜ ᱵᱟᱢ ᱞᱮᱠᱷᱟ ᱠᱮᱜᱼᱟ? 238 ᱦᱩᱭᱩᱜ ᱠᱟᱱᱟ᱾ ᱪᱮᱫ ᱟᱹᱠᱷᱨᱤᱧ? ᱱᱚᱣᱟ ᱫᱚ ᱟᱹᱠᱷᱨᱤᱧ? ᱱᱚᱰᱮ ᱫᱚ ᱟᱞᱚᱢ ᱢᱮ᱾ ᱫᱮᱞᱟ, ᱜᱟᱹᱰᱤ ᱴᱷᱮᱱ ᱵᱚᱱ ᱪᱟᱞᱟᱜᱼᱟ, ᱚᱸᱰᱮ ᱠᱷᱚᱱ ᱮᱱᱛᱮ ᱨᱮᱦᱚᱸ ᱢᱮᱱᱟᱜᱼᱟ᱾ ᱟᱨ ᱱᱚᱰᱮ ᱥᱮᱴᱮᱨ ᱮᱱᱟ ᱵᱚᱱ ᱱᱤᱛᱚᱜ ᱫᱚ ᱜᱟᱹᱰᱤ ᱥᱴᱮᱱᱰ᱾ ᱜᱟᱹᱰᱤ ᱠᱚ ᱫᱚᱦᱚ ᱟᱠᱟᱱᱟ᱾ ᱟᱨ ᱚᱱᱮᱧ ᱫᱮᱠᱷᱟᱣᱟᱫ ᱵᱚᱱᱟ ᱚᱠᱚᱭ ᱠᱚᱵᱚᱱ ᱦᱮᱡ ᱟᱠᱟᱱᱟ᱾ ᱠᱟᱠᱟ, ᱦᱚᱯᱚᱱ ᱟᱭᱳ, ᱦᱩᱰᱤᱧ ᱠᱤᱱ ᱵᱟᱹᱵᱩ ᱛᱟᱹᱠᱤᱱ, ᱫᱟᱹᱭ ᱟᱨ ᱵᱤᱴᱤ, ᱟᱵᱚᱣᱟᱜ ᱰᱩᱞᱩᱝ ᱜᱟᱹᱰᱤ ᱛᱮᱜᱮ᱾ ᱱᱚᱛᱮ ᱠᱷᱚᱱ ᱧᱮᱞ ᱢᱮᱥᱮ, ᱯᱟᱠᱲᱟ ᱞᱮᱠᱟ ᱧᱮᱞᱚᱜ ᱠᱟᱱᱟ ᱪᱮ ᱵᱟᱝ? ᱯᱟᱠᱲᱟ ᱨᱮᱦᱚᱸ ᱢᱤᱫ ᱥᱟᱭᱤᱰ ᱠᱷᱚᱱ ᱧᱮᱞ ᱞᱮᱠᱷᱟᱱ ᱱᱚᱝᱠᱟᱱ ᱫᱷᱟᱨᱟ ᱜᱮᱭᱟ᱾ ᱯᱩᱨᱟᱹ ᱥᱮᱢ ᱚᱱᱠᱟᱧ ᱵᱩᱡᱷᱟᱹᱣ ᱠᱮᱫᱼᱟ ᱤᱧ ᱢᱟ᱾ ᱯᱟᱠᱲᱟ ᱞᱮᱠᱟ ᱩᱛᱟᱹᱨ ᱜᱮ ᱵᱩᱡᱷᱟᱹᱜ ᱠᱟᱱᱟ᱾ ᱢᱤᱫ ᱥᱟᱭᱤᱰ ᱠᱷᱚᱱ ᱧᱮᱞ ᱞᱮᱠᱷᱟᱱ, ᱱᱚᱜᱼᱚ ᱱᱚᱣᱟ ᱥᱟᱭᱤᱰ ᱠᱷᱚᱱ ᱧᱮᱞ ᱯᱮ, ᱱᱚᱛᱮ ᱠᱷᱚᱱ ᱛᱟᱵᱚᱱ ᱧᱮᱞ ᱯᱮ, ᱚᱱᱠᱟ ᱵᱩᱨᱩ ᱧᱮᱞᱚᱜ ᱠᱟᱱᱟ᱾ ᱯᱩᱨᱟᱹ ᱯᱟᱠᱲᱟ ᱞᱮᱠᱟ ᱩᱛᱟᱹᱨ ᱧᱮᱞᱚᱜ ᱠᱟᱱᱟ᱾ ᱠᱷᱟᱹᱞᱤ ᱱᱚᱣᱟ ᱫᱚ ᱛᱟᱦᱮᱱᱟ ᱜᱚᱧᱡᱟᱢ ᱯᱟᱠᱲᱟ ᱟᱨ ᱟᱵᱚ ᱥᱮᱫ ᱨᱮᱠᱷᱟᱱ ᱢᱚᱭᱩᱨᱵᱷᱚᱸᱡᱽ ᱯᱟᱠᱲᱟ᱾ ᱛᱤᱱᱟᱹᱜ ᱢᱟᱨᱟᱝ ᱧᱮᱞᱚᱜ ᱠᱟᱱᱟ ᱥᱤᱵᱚᱞᱤᱝᱜᱚ ᱛᱟᱵᱚᱱ᱾ ᱦᱟᱸᱰᱮ ᱪᱮᱛᱟᱱ ᱠᱷᱚᱱ ᱵᱚᱱ ᱧᱮᱞᱮᱫ ᱛᱟᱦᱮᱸᱫ ᱩᱱ ᱡᱚᱦᱚᱜ ᱫᱚ ᱦᱩᱰᱤᱧ ᱦᱩᱰᱤᱧ ᱫᱷᱟᱨᱟ ᱧᱮᱞᱚᱜ ᱠᱟᱱᱟ᱾ ᱟᱨ ᱱᱚᱰᱮ ᱡᱟᱦᱟᱸ ᱛᱤᱨᱮᱵᱚᱱ ᱥᱮᱴᱮᱨ ᱮᱱᱟ, ᱱᱚᱰᱮ ᱠᱷᱟᱱ ᱢᱟᱱᱮ ᱛᱤᱱᱟᱹᱜ ᱯᱷᱩᱴ ᱜᱟᱱ ᱦᱩᱭᱩᱜᱼᱟ? 40 ᱯᱷᱩᱴ ᱜᱟᱱ ᱦᱩᱭᱩᱜᱼᱟ, ᱩᱱᱟᱹᱜ ᱥᱮᱬᱟ ᱦᱟᱸᱜ᱾ ᱦᱟᱨ ᱦᱟᱨ ᱢᱚᱦᱟᱫᱮᱵ᱾ ᱢᱟᱲᱟᱝ ᱫᱚ ᱦᱟᱱᱟ ᱪᱮᱛᱟᱱ ᱠᱷᱚᱱ ᱵᱚᱱ ᱧᱮᱞᱮᱫ ᱛᱟᱦᱮᱸᱫ, ᱱᱚᱰᱮ ᱠᱷᱚᱱ ᱩᱱ ᱡᱚᱦᱚᱜ ᱫᱚ ᱦᱩᱰᱤᱧ ᱦᱩᱰᱤᱧ ᱧᱮᱞᱚᱜ ᱠᱟᱱᱟ᱾ ᱟᱪᱪᱷᱟ, ᱟᱪᱪᱷᱟ᱾ ᱥᱩᱨ ᱦᱮᱡ ᱠᱟᱛᱮ ᱵᱚᱱ ᱧᱮᱞ ᱞᱟᱜᱼᱟ, ᱵᱟᱯ ᱨᱮ ᱵᱟᱯ, ᱟᱹᱰᱤ ᱢᱟᱨᱟᱝ ᱥᱤᱵᱚᱞᱤᱝᱜᱚ ᱠᱟᱱᱟ᱾ ᱫᱮᱞᱟ, ᱪᱟᱞᱟᱜ ᱟᱵᱚᱱ, ᱟᱵᱚ ᱜᱮᱵᱚᱱ ᱛᱟᱭᱱᱚᱢ ᱠᱟᱱᱟ᱾ ᱛᱚᱵᱮ ᱱᱚᱣᱟ ᱦᱚᱸ ᱱᱟᱜ ᱱᱚᱣᱟ ᱥᱩᱨ ᱨᱮᱜᱮ ᱢᱮᱱᱟᱜᱼᱟ, ᱱᱚᱣᱟ ᱫᱚ ᱢᱟ ᱵᱟᱲᱚᱠᱮᱥᱥᱚᱨᱤ ᱥᱩᱨ ᱨᱮᱜᱮ ᱢᱮᱱᱟᱜᱼᱟ᱾ ᱟᱫᱚ ᱱᱚᱣᱟ ᱫᱚ ᱴᱟᱴᱠᱟ ᱯᱨᱳᱜᱨᱟᱢ ᱜᱮ᱾ ᱱᱩᱜᱼᱩ ᱱᱩᱭ ᱠᱚᱲᱟᱣᱟᱜ ᱜᱮ ᱱᱟᱜ ᱛᱟᱵᱚᱱ ᱪᱟᱵᱟᱭᱮᱱᱟ᱾ ᱟᱫᱚ ᱠᱷᱟᱹᱞᱤ ᱱᱚᱝᱠᱟ ᱛᱮ ᱚᱞ ᱢᱩᱪᱟᱹᱫ, ᱚᱞ ᱢᱩᱪᱟᱹᱫ ᱫᱚ ᱵᱟᱭ ᱚᱞ ᱢᱩᱪᱟᱹᱫ ᱟᱠᱟᱫᱼᱟ᱾ ᱛᱚ ᱮᱱ ᱨᱮᱦᱚᱸ ᱱᱚᱰᱮ ᱱᱟᱜ ᱠᱚᱢᱯᱞᱤᱴ ᱮᱱᱟ᱾ ᱦᱳᱭ᱾ ᱟᱫᱚ ᱱᱩᱭ ᱤᱫᱤ ᱜᱮᱵᱚᱱ ᱦᱮᱡ ᱞᱮᱱᱟ᱾ ᱟᱫᱚ ᱱᱩᱭ ᱜᱮ ᱞᱟᱹᱭ ᱟᱵᱚᱱ ᱠᱟᱱᱟ, ᱚᱱᱛᱮ ᱵᱚᱱ ᱫᱟᱬᱟ ᱟᱹᱜᱩ ᱧᱚᱜᱟ᱾ ᱵᱟᱠᱷᱟᱱ ᱟᱵᱚ ᱫᱚ ᱚᱱᱠᱟᱱ ᱫᱟᱬᱟ ᱯᱞᱟᱱ ᱫᱚ ᱛᱟᱵᱚᱱ ᱵᱟᱭ ᱛᱟᱦᱮᱸ ᱞᱮᱱᱟ᱾ ᱴᱟᱴᱠᱟ ᱢᱟᱴᱠᱟ ᱜᱮ ᱱᱟᱜ ᱥᱟᱰᱮᱱ ᱯᱨᱳᱜᱨᱟᱢ ᱠᱟᱱᱟ ᱱᱚᱣᱟ ᱫᱚ᱾ ᱵᱤᱴᱤ ᱟᱨ ᱵᱟᱵᱟ ᱛᱟᱹᱠᱤᱱ ᱩᱱᱠᱤᱱ ᱫᱚ ᱦᱟᱱᱛᱮ ᱨᱮ ᱯᱟᱨᱠ ᱥᱮᱫ ᱨᱮ ᱢᱮᱱᱟᱜ ᱠᱤᱱᱟ᱾ ᱮᱱᱮᱡ ᱦᱚᱪᱚᱭ ᱠᱟᱱᱟ ᱠᱤᱱ᱾ ᱫᱮᱠᱷᱟᱣ ᱧᱚᱜ ᱵᱚᱱᱟᱹᱧ, ᱚᱠᱟᱭ ᱱᱟᱠᱤᱱ᱾ ᱦᱮᱸ, ᱱᱮᱛᱟᱨ ᱵᱟᱵᱟ ᱟᱨ ᱵᱤᱴᱤ ᱫᱚ ᱫᱟᱹᱲ ᱠᱟᱜᱼᱟᱭ᱾ ᱮᱱᱮᱡ ᱡᱚᱝ ᱥᱟᱱᱟᱭᱮ ᱠᱟᱱᱟ ᱛᱟᱦᱮᱸᱫ, ᱚᱱᱟᱛᱮ ᱠᱟᱹᱡ ᱠᱤᱱ ᱪᱟᱞᱟᱣ ᱦᱮᱡ ᱧᱚᱜ ᱮᱱᱟ᱾ ᱛᱚᱵᱮ ᱱᱚᱰᱮ ᱠᱷᱚᱱ ᱦᱚᱸᱵᱚᱱ ᱚᱰᱚᱠ ᱤᱫᱤ ᱞᱮᱱ ᱜᱮ, ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱢᱟ, ᱚᱛᱟ ᱜᱚᱫ ᱠᱟᱜ ᱢᱮᱥᱮ ᱚᱸᱰᱮ᱾ ᱦᱟᱱᱛᱮ, ᱦᱟᱱᱛᱮ ᱜᱟᱹᱰᱤ᱾ ᱫᱟᱲᱟᱝ ᱛᱟᱵᱚᱱ ᱛᱤᱱᱟᱹᱜ ᱜᱟᱱ ᱵᱟ ᱫᱟᱲᱟᱝᱟ ᱱᱚᱰᱮ? 30 ᱰᱤᱜᱽᱨᱤ ᱜᱟᱱ ᱦᱩᱭᱩᱜᱼᱟ? 30 ᱠᱷᱚᱱ ᱢᱟ ᱰᱷᱮᱨ ᱜᱮ, 60 ᱜᱟᱱ ᱦᱩᱭᱩᱜᱼᱟ ᱯᱟᱞᱮ᱾ ᱥᱟᱭᱠᱮᱞ ᱠᱷᱟᱹᱞᱤ ᱤᱭᱟᱹ ᱜᱤᱰᱤ ᱠᱟᱜ ᱢᱮ ᱥᱮ᱾ ᱥᱟᱭᱠᱮᱞ ᱛᱮᱫᱚ ᱵᱟᱭ ᱦᱮᱡᱼᱟ᱾ ᱵᱟᱹᱠᱤ ᱪᱟᱞᱟᱜ, ᱪᱟᱞᱟᱜ᱾ ᱟᱨ ᱴᱷᱮᱞᱟᱣ ᱠᱟᱛᱮ ᱫᱚ ᱦᱤᱡᱩᱜ ᱜᱮᱭᱟ, ᱵᱟᱹᱠᱤ ᱱᱚᱝᱠᱟ ᱤᱭᱟᱹ ᱫᱚ ᱵᱟᱭ ᱦᱤᱡᱩᱜᱼᱟ᱾ ᱞᱟᱜᱟ ᱠᱟᱛᱮ ᱫᱚ ᱯᱩᱨᱟᱹ ᱫᱟᱲᱟᱝ ᱜᱮ ᱛᱟᱵᱚᱱ᱾ ᱧᱮᱞ ᱠᱟᱜ ᱠᱷᱟᱱ ᱵᱚᱱ ᱠᱷᱟᱛᱟᱨᱱᱟᱠ᱾ ᱯᱩᱨᱟᱹ ᱢᱟᱱᱮ ᱚᱱᱮ ᱚᱱᱠᱟ ᱧᱮᱞ ᱢᱮ ᱪᱮᱫ ᱞᱮᱠᱟ ᱧᱮᱞᱚᱜ ᱠᱟᱱᱟ᱾ 60 ᱠᱷᱚᱱ ᱮᱵᱷᱚᱵᱷ ᱜᱮᱭᱟ, ᱢᱟᱱᱮ 60 ᱰᱤᱜᱽᱨᱤ ᱠᱷᱚᱱ ᱟᱨ ᱫᱟᱲᱟᱝ ᱧᱚᱜ ᱜᱮᱭᱟ᱾ ᱚᱴᱳ ᱠᱚ ᱟᱹᱰᱤ ᱟᱹᱰᱤ ᱵᱟᱹᱭ ᱵᱟᱹᱭ ᱛᱮ᱾ ᱱᱚᱝᱠᱟᱱᱟᱜ ᱫᱟᱲᱟᱝ ᱠᱚᱫᱚ ᱦᱟᱱᱮ ᱥᱤᱠᱤᱢ ᱠᱚᱨᱮᱧ ᱧᱮᱞ ᱞᱮᱜᱼᱟ, ᱟᱨ ᱵᱟᱠᱷᱟᱱ ᱚᱱᱠᱟᱱ ᱫᱟᱲᱟᱝ ᱫᱚ ᱵᱟᱵᱚ ᱧᱮᱞ ᱠᱟᱜᱼᱟ᱾ ᱱᱚᱰᱮ ᱫᱚ ᱟᱹᱰᱤ ᱛᱮᱫ ᱜᱮ ᱫᱟᱲᱟᱝ ᱫᱚ ᱯᱩᱨᱟᱹ ᱫᱟᱲᱟᱝ ᱜᱮᱭᱟ᱾ ᱱᱚᱜᱼᱚ ᱱᱚᱣᱟ ᱠᱚᱨᱮ ᱧᱮᱞ ᱢᱮᱥᱮ, ᱪᱮᱫ ᱞᱮᱠᱟ ᱧᱮᱞᱚᱜ ᱠᱟᱱᱟ᱾ India gate, India gate. और सातवां अजूबा बोल रहे हैं क्या? ᱫᱟᱜ ᱦᱤᱡᱩᱜ ᱞᱮᱠᱟ ᱵᱩᱡᱷᱟᱹᱜ ᱠᱟᱱ ᱫᱚ᱾ ᱞᱟᱸᱜᱟ ᱜᱮ ᱵᱩᱡᱷᱟᱹᱜ ᱠᱟᱱ ᱛᱮ? ᱵᱟᱝᱟ, ᱵᱟᱝᱟ, बहुत ज़्यादा एनर्जी है हमारे पास। ज़्यादा एनर्जी है। ᱛᱚ ᱦᱚᱞᱟ ᱟᱹᱭᱩᱵ ᱢᱟ ᱦᱤᱡᱩᱜ ᱦᱤᱡᱩᱜ ᱛᱮᱜᱮ ᱵᱚᱱ ᱞᱮᱴ ᱮᱱᱟ᱾ ᱚᱱᱟ ᱥᱟᱢᱟᱱ ᱠᱚᱦᱚᱸ ᱜᱟᱹᱰᱤ ᱨᱮᱜᱮ ᱡᱚᱛᱚ ᱛᱟᱦᱮᱸ ᱞᱮᱱᱟ ᱛᱟᱵᱚᱱ᱾ ये क्या करेगा? क्या करेगा? ᱪᱚᱞᱚ ᱤᱫᱤ ᱢᱮ᱾ ᱛᱩᱞ, ᱛᱩᱞ ᱢᱮ᱾ ᱛᱤᱱᱟᱹᱜ ᱰᱷᱮᱨ ᱵᱚᱦᱤ ᱠᱚ ᱢᱮᱱᱟᱜᱼᱟ᱾ ᱵᱩᱦᱤ, ᱱᱚᱣᱟ ᱯᱟᱥᱴᱟ ᱫᱚ ᱯᱩᱨᱟᱹ ᱵᱩᱦᱤ ᱜᱮ ᱯᱮᱨᱮᱡ ᱟᱠᱟᱱᱟ᱾ ᱱᱚᱰᱮ ᱢᱮᱱᱟᱜᱼᱟ ᱢᱤᱫᱴᱟᱝ ᱴᱨᱚᱞᱤ ᱵᱮᱜᱽ᱾ ᱛᱚ ᱱᱚᱣᱟ ᱵᱞᱚᱜ ᱫᱚ ᱱᱟᱦᱟᱜ ᱱᱤᱱᱟᱹᱜ ᱨᱮᱜᱮ ᱵᱚᱱ ᱢᱩᱪᱟᱹᱫ ᱠᱟᱜ ᱠᱟᱱᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾